ᱟᱭᱨᱚᱱ ᱢᱮᱱ ᱠᱩᱥᱤᱭᱮᱱᱟᱭ᱾ ᱞᱟᱹᱰᱩ ᱡᱚᱢᱟᱜ ᱛᱮᱱᱮ ᱠᱩᱥᱤᱭᱮᱱᱟ ᱪᱮ ᱜᱩᱴᱠᱟ ᱡᱚᱢᱟᱜ ᱛᱮᱱᱮ ᱠᱩᱥᱤᱭᱮᱱᱟ? ᱤᱧ ᱟᱭᱨᱚᱱ ᱢᱮᱱ ᱫᱩᱱᱤᱭᱟᱹ ᱨᱤᱱᱤᱡ ᱡᱚᱛᱚ ᱠᱷᱚᱱ ᱢᱟᱨᱟᱝ ᱵᱷᱤᱞᱤᱭᱟᱱ ᱠᱟᱹᱱᱟᱹᱧ, ᱟᱨ ᱤᱧ ᱫᱚ ᱢᱤᱥᱴᱟᱨ ᱤᱱᱰᱤᱭᱟ ᱥᱟᱞᱟᱜ ᱤᱧ ᱛᱟᱯᱟᱢᱟ᱾ ᱟᱨ ᱢᱤᱥ ᱤᱱᱰᱤᱭᱟ ᱥᱟᱞᱟᱜ ᱫᱚ ᱪᱮᱫ ᱮᱢ ᱪᱤᱠᱟᱹᱭᱟ? ᱳᱦ, ᱤᱧ ᱫᱚ ᱤᱱᱴᱟᱨᱱᱮᱥᱱᱟᱞ ᱵᱷᱤᱞᱤᱭᱟᱱ ᱠᱟᱹᱱᱟᱹᱧ, ᱤᱧ ᱠᱩᱲᱤ ᱥᱟᱞᱟᱜ ᱫᱚ ᱵᱟᱹᱧ ᱛᱟᱯᱟᱢᱟ᱾ ᱟᱫᱚ ᱪᱮᱫ ᱠᱩᱲᱤ ᱥᱟᱞᱟᱜ ᱫᱚ ᱞᱟᱴᱟ ᱨᱮᱢ ᱜᱤᱛᱤᱡ ᱠᱚᱜᱼᱟ? ᱟᱵᱮ, ᱤᱧ ᱡᱟᱹᱥᱛᱤ ᱠᱟᱛᱷᱟ ᱟᱞᱚᱢ ᱠᱩᱞᱤᱧᱟ᱾ ᱤᱧ ᱫᱚ ᱢᱤᱥᱴᱟᱨ ᱤᱱᱰᱤᱭᱟ ᱦᱟᱜ ᱪᱷᱟᱱᱚᱜ ᱵᱟᱞᱟ ᱜᱷᱚᱱᱴᱟᱧ ᱠᱷᱚᱡᱚᱜ ᱠᱟᱱᱟ᱾ ᱜᱷᱚᱱᱴᱟ ᱡᱩᱫᱤ ᱪᱷᱟᱱᱚᱜ ᱠᱷᱟᱱ ᱚᱸᱰᱮ ᱴᱟᱭᱤᱢ ᱪᱮᱫ ᱞᱮᱠᱟᱢ ᱧᱮᱞᱟ? ᱟᱵᱮ, ᱚᱱᱟ ᱨᱮᱫᱚ ᱴᱟᱭᱤᱢ ᱫᱚ ᱵᱟᱠᱚ ᱧᱮᱞᱟ᱾ ᱚᱱᱟ ᱦᱚᱨᱚᱜ ᱞᱮᱠᱷᱟᱱ ᱦᱚᱲᱮᱢ ᱪᱷᱟᱱᱚᱜᱼᱟ᱾ ᱪᱷᱟᱱ ᱠᱟᱛᱮ ᱚᱠᱟ ᱥᱮᱱᱮ ᱥᱮᱱᱚᱜᱼᱟ? ᱚᱠᱟ ᱥᱮᱫ ᱦᱚᱸ ᱵᱟᱭ ᱪᱟᱞᱟᱜᱼᱟ, ᱚᱸᱰᱮ ᱜᱮ ᱛᱟᱦᱮᱱᱟᱭ, ᱢᱮᱱᱠᱷᱟᱱᱮ ᱪᱷᱟᱱᱚᱜᱼᱟ᱾ ᱚᱠᱟ ᱥᱮᱫ ᱦᱚᱸ ᱵᱟᱭ ᱪᱟᱞᱟᱜ ᱠᱷᱟᱱ ᱪᱷᱟᱱ ᱠᱟᱛᱮᱱ ᱪᱮᱫ ᱞᱟᱵᱮ ᱧᱟᱢ ᱠᱮᱜᱼᱟ? ᱟᱵᱮ, ᱤᱧ ᱪᱮᱫ ᱤᱧ ᱵᱟᱲᱟᱭᱟ? ᱟᱹᱲᱤᱥ ᱦᱚᱪᱚ ᱠᱤᱫᱤᱧᱟᱢ ᱫᱷᱟᱹᱴ᱾ ᱟᱢ ᱢᱟ ᱠᱤᱪᱷᱤ ᱜᱷᱟᱹᱲᱤᱡ ᱢᱟᱲᱟᱝ ᱨᱮ ᱯᱟᱨᱟᱢ ᱞᱟᱹᱭ ᱞᱮᱜᱼᱟ, ᱟᱭᱨᱚᱱ ᱢᱮᱱᱮ ᱠᱩᱥᱤᱭᱮᱱᱟ᱾ ᱟᱵᱮ, ᱚᱱᱟ ᱫᱚ ᱤᱧᱟᱹᱜ ᱰᱟᱭᱞᱚᱜᱽ ᱠᱟᱱᱟ᱾ ᱚ ᱦᱚᱸ, ᱟᱢ ᱫᱚ ᱛᱚᱵᱮ ᱡᱟᱛᱨᱟ ᱨᱮ ᱯᱟᱴ ᱮᱢ ᱦᱟᱛᱟᱣ ᱟᱠᱟᱜᱼᱟ? ᱟᱵᱮ, ᱤᱧ ᱫᱚ ᱡᱟᱛᱨᱟ ᱠᱚᱨᱮ ᱫᱚ ᱯᱟᱴ ᱫᱚ ᱵᱟᱹᱧ ᱦᱟᱛᱟᱣ ᱟᱠᱟᱜᱼᱟ᱾ ᱤᱧ ᱫᱚ ᱨᱤᱭᱮᱞ ᱞᱟᱭᱤᱯᱷ ᱵᱷᱤᱞᱤᱭᱟᱱ ᱠᱟᱹᱱᱟᱹᱧ᱾ ᱟᱢ ᱡᱩᱫᱤ ᱨᱤᱭᱮᱞ ᱞᱟᱭᱤᱯᱷ ᱵᱷᱤᱞᱤᱭᱟᱱ ᱠᱟᱱᱟᱢ, ᱛᱚᱵᱮ ᱦᱤᱨᱳ ᱫᱚ ᱚᱠᱚᱭ ᱠᱟᱱᱟ? ᱟᱵᱮ, ᱟᱢ ᱫᱚ ᱚᱠᱟ ᱞᱮᱠᱟᱱ ᱦᱚᱲ ᱠᱟᱱᱟᱢ? ᱱᱟᱥᱮᱱᱟᱜ ᱞᱟᱡᱟᱣ ᱵᱟᱢ ᱵᱩᱡᱷᱟᱹᱣᱮᱜᱼᱟ? ᱤᱧ ᱫᱚ ᱪᱮᱫ ᱠᱷᱟᱹᱛᱤᱨ ᱤᱧ ᱞᱟᱡᱟᱜᱼᱟ? ᱤᱧ ᱫᱚ ᱪᱮᱫ ᱞᱟᱢᱴᱟ ᱦᱟᱛᱮᱱᱤᱧ ᱫᱟᱬᱟᱱ ᱠᱟᱱᱟ? ᱟᱵᱮ, ᱤᱧᱟᱹᱜ ᱵᱚᱦᱚᱜ ᱪᱮᱫ ᱠᱷᱟᱹᱛᱤᱨ ᱮᱢ ᱠᱷᱟᱨᱟᱯᱮᱜᱼᱟ, ᱦᱮᱸ? ᱟᱢᱟᱜ ᱵᱚᱦᱚᱜ ᱠᱷᱟᱨᱟᱯ ᱠᱟᱛᱮᱱ ᱤᱧ ᱫᱚ ᱪᱮᱫ ᱤᱧ ᱞᱟᱵᱷ ᱛᱮ? ᱟᱵᱮ, ᱤᱱᱟᱹᱜ ᱜᱮ, ᱤᱱᱟᱹᱜ ᱜᱮᱭᱟ, ᱡᱟᱹᱥᱛᱤ ᱠᱚᱥᱪᱮᱱ ᱟᱞᱚᱢ ᱠᱩᱞᱤᱭᱤᱧᱟ᱾ ᱢᱮᱱ ᱢᱮᱱᱠᱷᱟᱱ ᱤᱧᱤᱡ ᱢᱟᱥᱴᱚᱨ ᱢᱟᱭ ᱞᱟᱹᱭ ᱠᱟᱫᱤᱧᱟ ᱡᱮ ᱠᱩᱞᱤ ᱠᱩᱯᱞᱤ ᱞᱮᱱ ᱮᱱᱟᱝ ᱡᱮᱱᱟᱨᱟᱞ ᱱᱚᱞᱮᱡᱽ ᱡᱟᱹᱥᱛᱤᱜᱼᱟ᱾ ᱩᱱᱟᱹᱜ ᱱᱚᱞᱮᱡᱽ ᱫᱚᱦᱚ ᱠᱟᱛᱮ ᱤᱧ ᱫᱚ ᱪᱮᱫ ᱤᱧ ᱪᱤᱠᱟᱹᱭᱟ? ᱰᱟᱠᱛᱚᱨ ᱵᱟᱠᱷᱟᱱ ᱤᱧᱡᱤᱱᱤᱭᱟᱨ ᱵᱮᱱᱟᱜ ᱢᱮ᱾ ᱮ ᱪᱚᱴ ᱪᱟᱸᱫᱚ, ᱱᱚᱣᱟ ᱫᱩᱱᱤᱭᱟᱹ ᱨᱮᱫᱚ ᱚᱠᱟ ᱞᱮᱠᱟᱱ ᱥᱚᱭᱛᱟᱱ ᱥᱟᱞᱟᱜ ᱮᱢ ᱧᱟᱯᱟᱢ ᱠᱟᱫᱤᱧᱟ? ᱱᱩᱭ ᱢᱟ ᱡᱟᱦᱟᱱᱟᱜ ᱫᱚ ᱵᱟᱭ ᱡᱚᱢᱮᱜᱼᱟ, ᱵᱚᱦᱚᱜ ᱮ ᱡᱚᱢᱮᱫ ᱛᱤᱧ ᱫᱚ᱾ ᱤᱧ ᱫᱚ ᱥᱚᱭᱛᱟᱱ ᱫᱚᱧ ᱵᱟᱝ ᱠᱟᱱᱟ, ᱤᱧ ᱫᱚᱧ ᱦᱚᱲ ᱠᱟᱱᱟ᱾ ᱪᱮᱫᱟᱜ ᱥᱮ ᱥᱚᱭᱛᱟᱱ ᱨᱮᱱᱟᱜ ᱢᱟ ᱫᱮᱨᱮᱧ ᱢᱮᱱᱟᱜᱼᱟ, ᱤᱧᱟᱹᱜ ᱫᱚ ᱵᱟᱹᱱᱩᱜ ᱟᱱᱟ᱾ ᱟᱢ ᱫᱚᱢ ᱥᱚᱭᱛᱟᱱ ᱠᱟᱱᱟ, ᱢᱟᱭᱟᱢ ᱧᱩ ᱵᱟᱞᱟᱢ ᱰᱨᱟᱠᱩᱞᱟ ᱠᱟᱱᱟ᱾ ᱤᱧ ᱫᱚ ᱰᱨᱟᱠᱩᱞᱟ ᱫᱚᱧ ᱵᱟᱝ ᱠᱟᱱᱟ, ᱪᱮᱫᱟᱜ ᱥᱮ ᱰᱨᱟᱠᱩᱞᱟ ᱢᱟ ᱢᱟᱭᱟᱢᱮ ᱧᱩᱭᱟ, ᱤᱧ ᱫᱚ ᱫᱟᱜ ᱤᱧ ᱧᱩᱭᱟ᱾ ᱮ ᱵᱟᱵᱟᱨᱮ, ᱮ ᱵᱟᱵᱟᱨᱮ, ᱵᱚᱦᱚᱜ ᱢᱟᱛᱤᱧ ᱵᱷᱟᱭ ᱵᱷᱟᱭ ᱟᱹᱪᱩᱨᱚᱜ ᱠᱟᱱ ᱫᱚ, ᱵᱚᱦᱚᱜ ᱢᱟᱛᱤᱧ ᱵᱷᱟᱭ ᱵᱷᱟᱭ ᱟᱹᱪᱩᱨᱚᱜ ᱠᱟᱱᱟ᱾ ᱚᱠᱟ ᱞᱮᱠᱟᱧ ᱵᱷᱤᱸᱫᱟᱹᱲ ᱜᱩᱡᱩᱜᱼᱟ ᱥᱮ ᱪᱮᱫ ᱞᱮᱠᱟ? ᱵᱚᱦᱚᱜ ᱨᱮᱫᱚ ᱯᱷᱮᱱᱮᱢ ᱞᱟᱜᱟᱣ ᱟᱠᱟᱫᱼᱟ ᱥᱮ ᱪᱮᱫ? ᱵᱷᱟᱭ ᱵᱷᱟᱭ ᱟᱹᱪᱩᱨᱚᱜ ᱠᱟᱱ ᱛᱟᱢ ᱫᱚ? ᱮ ᱪᱚᱴ ᱪᱟᱸᱫᱚ᱾ ᱟᱵᱮ, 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 ᱵᱮᱨᱮᱫ ᱢᱮᱥᱮ᱾ ᱟᱨ ᱢᱤᱫᱴᱟᱝ ᱠᱟᱛᱷᱟ ᱵᱟᱹᱧ ᱠᱩᱞᱤ ᱞᱮᱫ ᱢᱮ ᱫᱚ᱾ ᱮ ᱵᱟᱵᱟ ᱨᱮ, ᱱᱩᱭ ᱢᱟ ᱞᱚᱦᱚᱢ ᱮᱱᱟ᱾ ᱟᱨᱮ ᱵᱟᱯ ᱨᱮ, ᱱᱩᱭ ᱢᱟ ᱜᱚᱡ ᱮᱱᱟ᱾ ᱱᱤᱛᱚᱜ ᱫᱚ ᱤᱧ ᱫᱚ ᱟᱯᱮ ᱯᱟᱹᱨᱤᱧ ᱠᱩᱞᱤ ᱯᱮ ᱞᱮᱜᱮ᱾ ᱟᱢᱮᱨᱤᱠᱟ ᱥᱩᱨ ᱨᱮ ᱢᱮᱱᱟᱜᱼᱟ ᱪᱮ ᱪᱚᱴ ᱪᱟᱸᱫᱚ ᱥᱩᱨ ᱨᱮ ᱢᱮᱱᱟᱭᱟ?